ᱦᱟᱭ, ᱦᱮᱞᱳ, ᱥᱟᱱᱟᱢ ᱠᱚ ᱡᱚᱦᱟᱨ᱾ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ ᱱᱚᱣᱟ ᱫᱟᱜ ᱡᱟᱹᱯᱩᱫ ᱥᱤᱡᱤᱱ ᱨᱮ? ᱟᱥᱟᱭᱟᱞᱤᱧ ᱟᱯᱮ ᱥᱟᱱᱟᱢ ᱠᱚ ᱱᱟᱯᱟᱭ ᱨᱮ ᱢᱮᱱᱟᱜ ᱯᱮᱭᱟ, ᱚᱱᱟ ᱥᱟᱶᱛᱮ ᱟᱹᱞᱤᱧ ᱦᱚᱸ ᱱᱟᱯᱟᱭ ᱨᱮ ᱢᱮᱱᱟᱜ ᱞᱤᱧᱟ᱾ ᱛᱚ ᱟᱯᱮ ᱢᱟᱱ ᱠᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱱᱟᱣᱟ ᱵᱞᱚᱜ ᱵᱷᱤᱰᱤᱭᱳ ᱛᱮ᱾ ᱟᱨ ᱱᱤᱛᱚᱝ ᱫᱚ ᱛᱟᱵᱚᱱ ᱟᱹᱭᱩᱵ ᱵᱮᱲᱟ ᱠᱟᱱᱟ, ᱢᱮᱱᱫᱚ ᱛᱟᱨᱟᱥᱤᱧ 5:30 ᱚᱠᱛᱚ ᱠᱟᱱᱟ᱾ ᱟᱨ ᱱᱚᱣᱟ ᱛᱟᱨᱟᱥᱤᱧ ᱵᱮᱲᱟ ᱜᱮ ᱟᱯᱮ ᱠᱚ ᱥᱟᱶ ᱢᱤᱫ ᱰᱚᱸᱰᱮᱠ ᱧᱮᱯᱮᱞ ᱨᱚᱯᱚᱲ᱾ ᱛᱚ ᱨᱩᱢ ᱠᱚᱨᱮ ᱜᱮ ᱢᱮᱱᱟᱜ ᱵᱚᱱ ᱛᱟᱵᱚᱱᱟ, ᱚᱠᱟ ᱥᱮᱫ ᱥᱮᱱ ᱵᱟᱝ ᱦᱩᱭ ᱟᱠᱟᱱᱟ᱾ ᱟᱹᱰᱤ ᱡᱳᱨᱮ ᱫᱟᱜᱮᱫ ᱛᱟᱦᱮᱸᱫ, ᱱᱤᱛᱚᱝ ᱫᱚ ᱚᱵᱚᱥᱥᱳᱭ ᱯᱷᱟᱫᱟ ᱟᱠᱟᱜᱼᱟ᱾ ᱟᱨ ᱱᱟᱛᱮ ᱨᱮᱫᱚ ᱢᱟᱰᱟᱢ ᱢᱮᱱᱟᱭᱟ, ᱩᱱᱤ ᱟᱡᱟᱜ ᱠᱟᱨᱡᱚᱠᱨᱚᱢ ᱨᱮ ᱢᱮᱱᱟᱭᱟ᱾ ᱟᱨ ᱱᱚᱛᱮ ᱨᱮᱫᱚ ᱛᱟᱵᱚᱱ ᱤᱧ ᱞᱮᱯᱴᱚᱯ ᱚᱱ ᱠᱟᱛᱮ ᱤᱧ ᱫᱩᱲᱩᱵ ᱧᱚᱜ ᱟᱠᱟᱱᱟ᱾ ᱵᱟᱨᱭᱟ ᱵᱟᱹᱵᱩ ᱠᱚᱲᱟ ᱦᱚᱲ ᱱᱚᱰᱮ ᱜᱮ ᱱᱟᱦᱟᱜ ᱟᱵᱚ ᱠᱳᱢᱯᱟᱱᱤ ᱨᱮ ᱟᱯᱨᱮᱱᱴᱤᱥ ᱠᱤᱱ ᱧᱟᱢ ᱟᱠᱟᱫᱼᱟ᱾ ᱟᱫᱚ ᱩᱱᱠᱤᱱ ᱱᱟᱦᱟᱜ ᱥᱟᱨᱴᱤᱯᱷᱤᱠᱮᱴ ᱨᱮᱡᱤᱥᱴᱨᱮᱥᱚᱱ ᱧᱚᱜ ᱟᱹᱠᱤᱱ ᱠᱟᱹᱱᱟᱹᱧ᱾ ᱚᱱᱟ ᱨᱮᱡᱤᱥᱴᱨᱮᱥᱚᱱ ᱟᱭ ᱠᱟᱨᱰ ᱫᱚᱨᱠᱟᱨᱚᱜᱼᱟ᱾ ᱛᱚ ᱟᱹᱠᱤᱱᱟᱜ ᱡᱚᱭᱮᱱᱤᱝ ᱱᱟᱦᱟᱜ ᱢᱮᱱᱟᱜᱼᱟ, ᱰᱚᱠᱩᱢᱮᱱᱴ ᱵᱷᱮᱨᱤᱯᱷᱤᱠᱮᱥᱚᱱ ᱠᱚ ᱢᱮᱱᱟᱜᱼᱟ᱾ 21 ᱛᱟᱹᱨᱤᱠᱷ ᱢᱤᱫᱴᱤᱡᱟᱜ ᱫᱚ ᱢᱮᱱᱟᱜᱼᱟ ᱟᱨ ᱢᱤᱫᱴᱤᱡᱟᱜ ᱫᱚ 26 ᱛᱟᱹᱨᱤᱠᱷ᱾ ᱟᱫᱚ ᱩᱱᱠᱤᱱ ᱞᱟᱹᱜᱤᱫ ᱰᱚᱠᱩᱢᱮᱱᱴᱥ ᱠᱟᱹᱡ ᱨᱮᱰᱤ ᱦᱩᱭᱩᱜ ᱠᱟᱱᱟ, ᱢᱮᱱᱫᱚ ᱮᱢᱯᱞᱚᱭᱢᱮᱱᱴ ᱮᱠᱥᱪᱮᱧᱡᱽ ᱨᱮ ᱨᱮᱡᱤᱥᱴᱨᱮᱥᱚᱱ ᱯᱟᱲᱟᱜᱼᱟ, ᱚᱱᱟ ᱜᱮ ᱱᱟᱦᱟᱜ ᱠᱚᱨᱟᱣ ᱧᱚᱜ ᱦᱩᱭᱩᱜ ᱠᱟᱱᱟ᱾ ᱟᱨ ᱢᱟᱰᱟᱢ ᱫᱚ ᱱᱚᱛᱮ ᱨᱮ ᱟᱥᱟᱭᱤᱱᱢᱮᱱᱴ 2ᱭ ᱚᱞᱮᱜᱼᱟ, ᱢᱟᱲᱟᱝ ᱫᱷᱟᱣ ᱫᱚ 1 ᱮ ᱚᱞ ᱞᱮᱫ ᱛᱟᱦᱮᱸᱫ, ᱱᱤᱛᱚᱝ ᱫᱚ 2᱾ ᱱᱤᱛᱚᱝ ᱫᱚ ᱛᱤᱨᱧᱩ ᱴᱷᱤᱠ ᱠᱟᱛᱮ ᱞᱟᱸᱜᱟ ᱠᱟᱱᱟ ᱚᱞ ᱚᱞ ᱛᱮ᱾ ᱞᱟᱸᱜᱟ ᱠᱟᱱᱟ? ᱟᱫᱚ᱾ ᱞᱟᱸᱜᱟ ᱜᱮᱭᱟ? ᱚᱛ ᱨᱮᱢ ᱚᱞ ᱠᱷᱟᱱ ᱫᱚ ᱞᱟᱸᱜᱟ ᱜᱮᱭᱟ᱾ ᱫᱮᱭᱟ ᱠᱚ ᱪᱮᱫ? ᱚᱛ ᱨᱮᱢ ᱚᱞ ᱠᱷᱟᱱ ᱫᱚ ᱞᱟᱸᱜᱟ ᱜᱮᱭᱟ᱾ ᱫᱮᱭᱟ ᱠᱚᱢ ᱠᱩᱫᱷᱩ ᱪᱮᱭᱟᱨ ᱨᱮ ᱫᱩᱲᱩᱵ ᱯᱟᱹᱨᱠᱟᱹᱣ ᱮᱱᱟᱢ ᱥᱮ, ᱚᱱᱟ ᱨᱮ ᱚᱱᱠᱟᱜ ᱠᱟᱱᱟ᱾ ᱢᱟᱱᱮ ᱚᱱᱟ ᱟᱹᱪᱩᱨ ᱪᱮᱭᱟᱨ ᱨᱮᱢ ᱫᱩᱲᱩᱵ ᱮᱱᱟ ᱥᱮ᱾ ᱟᱹᱪᱩᱨ ᱪᱮᱭᱟᱨ ᱱᱚᱰᱮ ᱢᱤᱫᱴᱤᱡ ᱞᱟᱝ ᱦᱟᱛᱟᱣᱟ ᱥᱮ? ᱦᱮᱸ? ᱦᱟᱛᱟᱣ ᱞᱟᱝ ᱥᱮ᱾ ᱟᱹᱪᱩᱨ ᱪᱮᱭᱟᱨ ᱱᱚᱰᱮ ᱫᱚᱦᱚ ᱠᱟᱛᱮ ᱚᱠᱟᱭ ᱫᱩᱲᱩᱵᱼᱟ? ᱦᱮᱸ? ᱛᱤᱱ ᱨᱮᱢ ᱫᱩᱲᱩᱵᱼᱟ? ᱦᱮᱡ ᱠᱟᱛᱮ ᱱᱤᱛᱚᱝ ᱥᱚᱢᱚᱭ ᱱᱚᱜᱼᱚ ᱱᱚᱝᱠᱟ᱾ ᱛᱚ ᱱᱚᱜᱼᱚ ᱱᱚᱝᱠᱟ ᱛᱟᱵᱚᱱ᱾ ᱟᱨ ᱚᱠᱟᱭᱮᱱᱟ ᱩᱱᱤ ᱵᱟᱹᱵᱩ ᱠᱚᱲᱟ ᱦᱚᱲ? ᱚᱠᱟ ᱥᱮᱫ? ᱦᱚᱦᱚᱭ ᱢᱮᱥᱮ᱾ ᱟᱨᱤᱧ ᱪᱟᱞᱟᱜᱼᱟ᱾ ᱟᱸᱡᱚᱢ, ᱟᱸᱡᱚᱢ᱾ ᱨᱚᱛᱱᱟᱠᱚᱨ᱾ ᱨᱚᱛᱱᱟ᱾ ᱢᱮᱱᱟᱭ ᱪᱚ᱾ ᱦᱮᱸ? ᱚᱠᱟ? ᱪᱮ ᱯᱷᱳᱱ ᱠᱚ ᱛᱟᱭ ᱦᱮᱡ ᱮᱱᱟ? ᱦᱮᱸ? ᱠᱚᱲᱟ ᱦᱚᱲᱟᱜ ᱫᱚ᱾ ᱫᱩᱥᱮ ᱧᱮᱞ ᱢᱮᱥᱮ᱾ ᱧᱮᱞ ᱢᱮ᱾ ᱛᱚ, ᱚᱠᱚᱭ ᱠᱚ ᱛᱟᱵᱚᱱ ᱯᱮ ᱟᱯᱞᱟᱭ ᱞᱮᱫᱼᱟ ᱪᱮ ᱵᱟᱝ, ᱟᱹᱰᱤ ᱰᱷᱮᱨ ᱚᱰᱚᱠ ᱞᱮᱱᱟ᱾ ᱟᱯᱨᱮᱱᱴᱤᱥ 500 ᱯᱞᱟᱥ ᱚᱰᱚᱠ ᱞᱮᱱ ᱛᱟᱦᱮᱸᱫ, ᱛᱤᱱᱟᱹᱜ ᱮᱠᱡᱟᱠᱴᱞᱤ ᱢᱚᱱᱮ ᱵᱟᱹᱱᱩᱜᱼᱟ᱾ ᱟᱨ ᱟᱹᱰᱤ ᱦᱚᱲ ᱠᱚ ᱧᱟᱢ ᱟᱠᱟᱫᱼᱟ᱾ ᱟᱨ ᱡᱟᱦᱟᱸᱭ ᱠᱚ ᱛᱟᱵᱚᱱ ᱯᱮ ᱧᱟᱢ ᱟᱠᱟᱫᱼᱟ, ᱚᱞ ᱫᱟ ᱵᱮᱥᱴ ᱱᱚᱣᱟ ᱢᱚᱦᱟᱨᱚᱛᱱᱚ ᱠᱳᱢᱯᱟᱱᱤ ᱨᱮ᱾ ᱵᱷᱟᱜᱽᱭᱚ ᱠᱷᱩᱵ ᱵᱮᱥ ᱛᱟᱦᱮᱱ ᱠᱷᱟᱱ ᱧᱟᱢᱚᱜᱼᱟ, ᱵᱟᱝᱠᱷᱟᱱ ᱫᱚ ᱵᱟᱭ ᱧᱟᱢᱚᱜᱼᱟ᱾ ᱟᱨ ᱮᱴᱟᱜ ᱠᱚᱨᱮ ᱦᱚᱸᱠᱚ ᱤᱫᱤᱭᱮᱫ ᱠᱚᱜᱮᱭᱟ, ᱱᱟᱞᱠᱳ ᱠᱚᱨᱮ ᱦᱚᱸ ᱟᱯᱨᱮᱱᱴᱤᱥ᱾ ᱱᱤᱛᱚᱝ ᱫᱚ ᱜᱚᱴᱟ ᱜᱮ ᱟᱯᱨᱮᱱᱴᱤᱥ ᱠᱮᱜᱼᱟ᱾ ᱵᱮᱝᱠᱤᱝ ᱥᱮᱠᱴᱚᱨ ᱨᱮᱦᱚᱸ ᱟᱯᱨᱮᱱᱴᱤᱥ ᱮ ᱫᱚᱦᱚ ᱠᱮᱜᱼᱟ᱾ ᱟᱨ ᱰᱤᱯᱷᱮᱱᱥ ᱥᱮᱠᱴᱚᱨ ᱨᱮᱦᱚᱸ ᱡᱟᱦᱟᱸ ᱚᱜᱽᱱᱤᱵᱤᱨ ᱧᱩᱛᱩᱢ ᱛᱮ ᱪᱟᱹᱞᱩ ᱟᱠᱟᱱ, ᱚᱱᱟ ᱦᱚᱸ ᱢᱤᱫ ᱞᱮᱠᱟ ᱫᱚ ᱟᱯᱨᱮᱱᱴᱤᱥ ᱠᱟᱱᱟ᱾ ᱟᱨ ᱡᱚᱛᱚ ᱨᱮᱜᱮ, ᱨᱮᱞᱣᱮ ᱨᱮᱢᱟ ᱢᱟᱲᱟᱝ ᱠᱷᱚᱱ ᱛᱟᱦᱮᱸ ᱠᱟᱱᱟ ᱟᱯᱨᱮᱱᱴᱤᱥ, ᱟᱨ ᱞᱤᱢᱤᱴᱮᱰ ᱯᱷᱮᱠᱴᱨᱤ ᱠᱚᱨᱮ ᱦᱚᱸ ᱛᱟᱦᱮᱸ ᱠᱟᱱᱟ ᱟᱯᱨᱮᱱᱴᱤᱥ᱾ ᱱᱤᱛᱚᱝ ᱫᱚ ᱡᱚᱛᱚ ᱨᱮ ᱠᱚᱢᱯᱟᱞᱥᱚᱨᱤ ᱠᱟᱫᱟ᱾ 2014 ᱨᱮ ᱡᱮᱛᱮ ᱵᱮᱲᱮ ᱵᱤᱡᱮᱯᱤ ᱥᱚᱨᱠᱟᱨ ᱮ ᱦᱮᱡ ᱮᱱᱟ ᱥᱮᱱᱴᱨᱟᱞ ᱨᱮ, ᱩᱱ ᱡᱚᱦᱚᱜ ᱠᱷᱚᱱ ᱥᱠᱤᱞ ᱤᱱᱰᱤᱭᱟ ᱞᱟᱹᱜᱩ ᱠᱟᱫᱟ᱾ ᱥᱠᱤᱞ ᱤᱱᱰᱤᱭᱟ ᱥᱠᱤᱢ ᱛᱷᱨᱩ ᱛᱮ ᱱᱚᱣᱟ ᱫᱚ ᱪᱟᱹᱞᱩ ᱟᱠᱟᱫᱼᱟ ᱥᱮᱱᱴᱨᱟᱞ ᱜᱚᱵᱷᱚᱨᱱᱢᱮᱱᱴ᱾ ᱱᱚᱣᱟ ᱨᱮ ᱪᱮᱫ ᱪᱤᱠᱟᱹᱜ ᱠᱟᱱᱟ, ᱥᱮᱱᱴᱨᱟᱞ ᱟᱜ ᱠᱤᱪᱷᱩ ᱥᱮᱭᱟᱨ ᱛᱟᱦᱮᱱ ᱠᱟᱱᱟ, ᱠᱟᱹᱣᱰᱤ ᱥᱮᱭᱟᱨ, ᱟᱨ ᱠᱳᱢᱯᱟᱱᱤᱭᱟᱜ ᱟᱡᱟᱜ ᱥᱮᱞᱯᱷ ᱥᱮᱭᱟᱨ ᱛᱟᱦᱮᱱ ᱠᱟᱱᱟ᱾ ᱵᱟᱱᱟ ᱦᱚᱲᱟᱜ ᱥᱮᱭᱟᱨ ᱢᱮᱥᱟ ᱠᱟᱛᱮᱱ, ᱱᱩᱠᱩ ᱱᱟᱦᱟᱜ ᱡᱟᱦᱟᱸ ᱟᱯᱨᱮᱱᱴᱤᱥ ᱠᱚ ᱡᱚᱭᱮᱱᱮᱜᱼᱟ, ᱱᱩᱠᱩ ᱥᱴᱟᱭᱯᱮᱱᱰ ᱟᱠᱟᱨ ᱛᱮ ᱯᱩᱭᱥᱟᱹ ᱠᱚ ᱧᱟᱢᱮᱜᱼᱟ᱾ ᱱᱚᱣᱟ ᱫᱚ ᱡᱚᱛᱚ ᱟᱯᱨᱮᱱᱴᱤᱥ ᱠᱚᱣᱟᱜ ᱥᱴᱟᱭᱯᱮᱱᱰ ᱫᱚ ᱥᱚᱢᱟᱱ ᱫᱚ ᱵᱟᱹᱱᱩᱜᱼᱟ, ᱠᱳᱢᱯᱟᱱᱤ ᱤᱫᱤ ᱠᱟᱛᱮᱱ᱾ ᱡᱟᱦᱟᱸ ᱞᱮᱠᱟ ᱢᱮᱱᱟᱜᱼᱟ, ᱥᱢᱚᱞ, ᱢᱟᱭᱠᱨᱳ ᱟᱨ ᱞᱟᱨᱡᱽ ᱤᱱᱴᱟᱨᱯᱨᱮᱱᱟᱨᱥ ᱢᱮᱱᱟᱜᱼᱟ ᱠᱳᱢᱯᱟᱱᱤ, ᱚᱱᱟ ᱞᱮᱠᱟᱱ ᱠᱮᱴᱟᱜᱚᱨᱤ ᱦᱤᱥᱟᱹᱵ ᱛᱮ ᱟᱡᱟᱜ ᱥᱮᱭᱟᱨ ᱡᱟᱦᱟᱸ ᱛᱤᱱᱟᱹᱜ ᱵᱮᱱᱟᱜᱼᱟ, ᱟᱨ ᱥᱮᱭᱟᱨ ᱡᱟᱦᱟᱸ ᱵᱮᱱᱟᱜᱼᱟ, ᱤᱱᱟᱹ ᱦᱤᱥᱟᱹᱵ ᱥᱴᱟᱭᱯᱮᱱᱰ ᱠᱚ ᱧᱟᱢᱟ᱾ ᱚᱠᱟᱭᱮᱱᱟ, ᱵᱟᱹᱱᱩᱜᱼᱟ? ᱵᱟᱹᱱᱩᱜᱼᱟ, ᱪᱟᱵᱟᱭᱮᱱᱟ᱾ ᱚᱠᱟᱭᱮᱱᱟ, ᱪᱟᱞᱟᱣᱮᱱᱟ? ᱦᱮᱸ? ᱵᱟᱦᱨᱮ ᱥᱮᱱ ᱞᱮ ᱫᱟᱬᱟ ᱵᱟᱲᱟ᱾ ᱵᱟᱦᱨᱮ ᱥᱮᱫ ᱟᱹᱰᱤ ᱞᱚᱜᱚᱱᱮ ᱪᱟᱞᱟᱣ ᱮᱱ ᱫᱚ᱾ ᱛᱤᱱᱟᱹᱜ ᱦᱩᱭᱩᱜ ᱠᱟᱱᱟ ᱴᱟᱭᱤᱢ? 5:30 ᱦᱚᱸ ᱟᱹᱣᱨᱤᱭᱟᱜᱼᱟ᱾ ᱟᱨ ᱩᱴᱷᱟᱹᱣ ᱜᱚᱫ ᱮᱱᱟ᱾ ᱡᱟᱹᱯᱩᱫ ᱮᱫ ᱫᱚ ᱯᱟᱞᱮ ᱢᱮᱱᱟ ᱦᱟᱯᱮ ᱫᱟᱜ ᱮ ᱛᱷᱤᱨ ᱟᱠᱟᱫ, ᱪᱟᱞᱟᱣ ᱦᱤᱡᱩᱜᱼᱟ ᱥᱮ ᱪᱮᱫ? ᱪᱷᱟᱛᱟ ᱪᱮᱛᱟᱱ ᱨᱮ ᱢᱮᱱᱟᱜᱼᱟ, ᱮᱱᱛᱮ ᱵᱟᱹᱧ ᱪᱟᱞᱟᱣ ᱞᱮᱱᱟ ᱪᱷᱟᱛᱟ ᱫᱚ ᱚᱸᱰᱮ ᱡᱚᱛᱚ ᱧᱮᱞ ᱠᱟᱛᱮ᱾ ᱛᱚ ᱱᱚᱜᱼᱚ ᱱᱚᱝᱠᱟ ᱛᱟᱵᱚᱱ, ᱟᱨ ᱡᱟᱦᱟᱸᱭ ᱠᱚ ᱱᱟᱦᱟᱜ ᱯᱮ ᱧᱟᱢ ᱟᱠᱟᱫᱼᱟ, ᱧᱮᱯᱮᱞᱟᱵᱚᱱ, ᱨᱚᱯᱚᱲᱟᱵᱚᱱ᱾ ᱯᱨᱚᱰᱟᱠᱥᱚᱱ ᱨᱮ ᱦᱩᱭᱮᱱ, ᱵᱟᱝᱠᱷᱟᱱ ᱢᱮᱠᱟᱱᱤᱠᱟᱞ ᱨᱮ ᱦᱩᱭᱮᱱ, ᱵᱟᱝᱠᱷᱟᱱ ᱤᱱᱥᱴᱨᱩᱢᱮᱱᱴ ᱨᱮ ᱦᱩᱭᱮᱱ, ᱵᱟᱝᱠᱷᱟᱱ ᱤᱞᱮᱠᱴᱨᱤᱠᱟᱞ ᱨᱮ ᱦᱩᱭᱮᱱ, ᱧᱟᱯᱟᱢ ᱟᱵᱚᱱ ᱱᱟᱦᱟᱜ᱾ ᱛᱚ ᱜᱟᱯᱟ ᱢᱮᱭᱟᱝ ᱠᱷᱚᱱ ᱰᱚᱠᱩᱢᱮᱱᱴ ᱵᱷᱮᱨᱤᱯᱷᱤᱠᱮᱥᱚᱱ ᱥᱴᱟᱨᱴᱚᱜ ᱠᱟᱱᱟ᱾ ᱡᱟᱦᱟᱸᱭ ᱠᱚ ᱛᱟᱵᱚᱱ ᱱᱚᱣᱟ ᱵᱞᱚᱜ ᱵᱷᱤᱰᱤᱭᱳ ᱱᱟᱦᱟᱜ ᱯᱮ ᱧᱮᱞᱮᱜᱼᱟ, ᱚᱵᱚᱥᱥᱳᱭ ᱧᱟᱯᱟᱢ ᱛᱚᱨᱟᱜ ᱯᱮ ᱛᱟᱵᱚᱱ᱾ ᱱᱚᱰᱮ ᱜᱮ ᱱᱟᱦᱟᱜ ᱟᱯᱮ ᱠᱚᱣᱟᱜ ᱢᱮᱰᱤᱠᱟᱞ ᱴᱮᱥᱴ ᱦᱩᱭᱩᱜᱼᱟ, ᱰᱚᱠᱩᱢᱮᱱᱴ ᱵᱷᱮᱨᱤᱯᱷᱤᱠᱮᱥᱚᱱ ᱦᱩᱭᱮᱱ ᱛᱟᱭᱚᱢ᱾ ᱟᱨ ᱟᱵᱚ ᱱᱟᱦᱟᱜ ᱢᱮᱰᱤᱠᱟᱞ ᱥᱩᱨ ᱨᱮᱜᱮ ᱟᱵᱚᱣᱟᱜ ᱠᱣᱟᱴᱟᱨ ᱢᱮᱱᱟᱜᱼᱟ᱾ ᱡᱟᱦᱟᱸ ᱯᱮ ᱠᱩᱞᱤ ᱞᱮᱠᱚ ᱠᱷᱟᱱ ᱚᱵᱚᱥᱥᱳᱭ ᱯᱮ ᱧᱟᱢ ᱫᱟᱲᱮᱭᱟᱞᱮ ᱜᱮᱭᱟ᱾ ᱟᱨ ᱧᱟᱯᱟᱢ ᱦᱩᱭᱩᱜᱼᱟ᱾ ᱵᱟᱥᱠᱮ ᱫᱟᱜ ᱢᱟᱹᱰᱤ ᱠᱚᱜᱮ ᱯᱟᱲᱟᱣᱟ᱾ ᱫᱟᱠᱟ ᱢᱟ ᱟᱸᱜᱟᱛ ᱨᱮ ᱪᱚᱸᱫᱟ ᱦᱚᱴᱚ ᱦᱩᱭᱩᱜ ᱠᱟᱱᱟ᱾ ᱟᱨ ᱢᱮᱰᱟᱢ ᱢᱟ 8:30 ᱨᱮ ᱩᱴᱷᱟᱹᱜ ᱠᱟᱱᱟ᱾ ᱮᱱᱠᱷᱟᱱ ᱞᱚᱞᱚ ᱫᱟᱠᱟ ᱠᱚᱫᱚ ᱱᱟᱦᱟᱜ ᱵᱟᱭ ᱧᱟᱢᱚᱜᱼᱟ, ᱵᱟᱥᱠᱮ ᱫᱟᱜ ᱢᱟᱹᱰᱤ ᱠᱚᱜᱮ ᱱᱟᱦᱟᱜ ᱧᱟᱢᱚᱜᱼᱟ᱾ ᱛᱚ ᱛᱟᱵᱚᱱ ᱱᱚᱜᱼᱚ ᱱᱚᱝᱠᱟ᱾ ᱟᱨ ᱪᱮᱫ ᱤᱧ ᱞᱟᱹᱭᱟ, ᱱᱚᱰᱮ ᱟᱯᱨᱮᱱᱴᱤᱥ ᱴᱷᱤᱠ ᱜᱮᱭᱟ, ᱚᱱᱮ ᱱᱟᱦᱟᱜ ᱛᱟᱦᱮᱸ ᱜᱮ ᱠᱟᱹᱡ ᱯᱨᱟᱭᱵᱷᱮᱴ ᱛᱟᱦᱮᱸ ᱯᱟᱲᱟᱜᱼᱟ, ᱢᱟᱱᱮ ᱱᱤᱡᱮᱨᱟᱜ ᱠᱷᱚᱨᱪᱚ ᱛᱮ ᱱᱤᱡᱮᱨᱟᱜ ᱫᱟᱭᱤᱛᱛᱚ ᱛᱮᱢ ᱛᱟᱦᱮᱱᱟ᱾ ᱟᱨ ᱱᱚᱛᱮᱱ ᱦᱚᱲ ᱠᱚ ᱴᱟᱣᱴᱚᱨ ᱫᱷᱟᱨᱟ ᱜᱮᱭᱟ᱾ ᱴᱟᱣᱴᱚᱨ ᱢᱮᱱ ᱞᱮᱠᱷᱟᱱ ᱫᱚ ᱡᱟᱦᱟᱸ ᱨᱩᱢ ᱱᱟᱦᱟᱜ ᱮᱢ ᱤᱫᱤ ᱠᱟᱜᱼᱟ, ᱚᱲᱟᱜ ᱵᱷᱟᱲᱟᱢ ᱤᱫᱤ ᱠᱟᱜᱼᱟ, ᱡᱩᱫᱤ ᱠᱳᱢᱯᱟᱱᱤ ᱨᱮ ᱵᱷᱮᱱᱰᱚᱨ ᱠᱚ ᱦᱤᱡᱩᱜᱼᱟ, ᱚᱱᱠᱟ ᱢᱮᱱᱴᱮᱱᱮᱱᱥ ᱯᱟᱲᱟᱣᱮᱱᱟ, ᱮᱱᱠᱷᱟᱱ ᱵᱟᱨᱦᱮ ᱠᱷᱚᱱ ᱵᱷᱮᱱᱰᱚᱨ ᱠᱚ ᱦᱤᱡᱩᱜᱼᱟ, ᱩᱱᱠᱩ ᱛᱟᱦᱮᱱ ᱞᱟᱹᱜᱤᱫ ᱛᱮ ᱚᱲᱟᱜ ᱠᱚ ᱯᱟᱱᱛᱮᱭᱟ᱾ ᱮᱱᱠᱷᱟᱱ ᱩᱱᱠᱩ ᱰᱷᱮᱨ ᱯᱩᱭᱥᱟᱹ ᱞᱟᱞᱚᱪ ᱫᱮᱠᱷᱟᱣ ᱠᱟᱛᱮᱱ ᱚᱲᱟᱜ ᱢᱟᱹᱞᱤᱠ ᱛᱟᱭᱚᱢ ᱫᱚᱠᱚ ᱢᱮᱱᱟ, "ᱱᱚᱣᱟ ᱚᱲᱟᱜ ᱠᱟᱹᱡ ᱞᱮ ᱠᱚᱞᱚᱨ ᱧᱚᱜᱟ, ᱵᱟᱝᱠᱷᱟᱱ ᱠᱟᱹᱢᱤ ᱠᱟᱹᱡ ᱢᱮᱱᱟᱜᱼᱟ, ᱠᱟᱹᱡ ᱨᱩᱢ ᱟᱲᱟᱜ ᱯᱮ", ᱚᱱᱠᱟᱭᱟᱠᱚ ᱛᱟᱭᱚᱢ ᱫᱚ᱾ ᱨᱩᱢ ᱠᱚ ᱟᱲᱟᱜ ᱦᱚᱪᱚ᱾ ᱱᱚᱛᱮ ᱨᱮ ᱛᱟᱹᱞᱤᱧ ᱥᱚᱲᱟ ᱯᱤᱞᱟ ᱢᱮᱱᱟᱭᱟ ᱱᱩᱭ᱾ ᱱᱚᱛᱮ ᱠᱚᱭᱚᱜ ᱧᱚᱜ ᱢᱮ᱾ ᱦᱮᱸ? ᱱᱩᱭ ᱟᱯᱨᱮᱱᱴᱤᱥ ᱮ ᱧᱟᱢ ᱟᱠᱟᱫ ᱱᱤᱭᱟᱹ ᱫᱷᱟᱣ, ᱠᱮᱢᱤᱠᱮᱞ ᱤᱧᱡᱤᱱᱤᱭᱟᱨᱤᱝ᱾ ᱟᱨ ᱚᱠᱟ ᱨᱤᱱᱤᱡ ᱥᱟᱶ ᱟᱹᱰᱤ ᱡᱳᱨᱮᱢ ᱠᱟᱛᱷᱟᱜ ᱠᱟᱱ ᱫᱚ? ᱦᱮᱸ? ᱵᱟᱢ ᱠᱟᱛᱷᱟᱜ ᱠᱟᱱᱟ? ᱥᱟᱹᱨᱤ ᱥᱟᱹᱨᱤ ᱞᱟᱹᱭ ᱢᱮ, ᱵᱟᱢ ᱠᱟᱛᱷᱟᱜ ᱠᱟᱱᱟ ᱪᱮ? ᱦᱮᱸ? ᱵᱟᱢ ᱠᱟᱛᱷᱟᱜ ᱠᱟᱱᱟ? ᱫᱮᱭᱟ ᱠᱮᱜᱼᱟᱭ᱾ ᱱᱤᱛᱚᱝ ᱟᱨ ᱚᱠᱟᱨᱮ ᱠᱚᱭᱚᱜ ᱫᱟᱲᱮᱭᱟᱜᱼᱟ? ᱥᱟᱸᱜᱮ ᱥᱟᱝ ᱠᱚ ᱯᱷᱳᱱᱟᱭᱟ ᱫᱚ ᱵᱟᱝ᱾ ᱚᱠᱟ ᱨᱤᱱᱤᱡ ᱠᱟᱱᱟ? ᱞᱟᱹᱭ ᱧᱚᱜ ᱢᱮᱥᱮ, ᱤᱧ ᱵᱟᱲᱟᱭᱟ ᱠᱤᱧ ᱠᱟᱛᱷᱟᱜ ᱠᱟᱱᱟ᱾ ᱦᱮᱸ? ᱱᱤᱛᱚᱝ ᱫᱚ ᱵᱟᱝ? ᱵᱟᱢ ᱠᱟᱛᱷᱟᱜ ᱠᱟᱱᱟ? ᱦᱮᱸ? ᱠᱩᱲᱤ ᱢᱚᱱᱮ ᱠᱟᱱᱟ ᱵᱟᱹᱵᱩ, ᱠᱟᱹᱡ ᱦᱩᱥᱤᱭᱟᱨ ᱛᱟᱦᱮᱱ ᱢᱮ, ᱵᱩᱡᱷᱟᱹᱣ ᱠᱮᱜᱼᱟᱢ? ᱠᱩᱲᱤ ᱢᱚᱱᱮ ᱠᱟᱱᱟ, ᱵᱚᱛᱚᱞ ᱨᱮ ᱡᱟᱦᱟᱸ ᱱᱮᱞᱮ ᱨᱟᱥᱟ ᱠᱚ ᱥᱟᱢᱵᱟᱣ ᱠᱟᱜᱼᱟ ᱵᱟᱝ, ᱴᱚᱯ ᱩᱨᱤᱡ ᱠᱟᱜᱼᱟ ᱠᱚ, ᱧᱮᱞ ᱟᱠᱟᱫ ᱪᱮ ᱵᱟᱝ? ᱚᱱᱠᱟᱱᱟᱜ ᱠᱟᱱᱟ ᱠᱩᱲᱤ ᱢᱚᱱᱮ ᱫᱚ, ᱵᱩᱡᱷᱟᱹᱣ ᱠᱮᱜᱼᱟᱢ ᱪᱮ ᱵᱟᱝ? ᱚᱱᱟ ᱵᱚᱛᱚᱞ ᱨᱮ ᱥᱟᱢᱵᱟᱣ ᱱᱮᱞᱮ ᱨᱟᱥᱟ ᱞᱮᱠᱟᱱᱟᱜ ᱠᱟᱱᱟ᱾ ᱢᱩᱡ ᱡᱟᱦᱟᱸ ᱞᱮᱠᱟ ᱩᱱᱤ ᱵᱟᱥ ᱧᱟᱢ ᱠᱟᱛᱮ ᱮ ᱥᱮᱴᱮᱨᱚᱜᱼᱟ ᱚᱱᱟ ᱵᱚᱛᱚᱞ ᱱᱮᱞᱮ ᱨᱟᱥᱟ ᱨᱮ, ᱴᱚᱯ ᱩᱨᱤᱡ ᱠᱟᱜ ᱨᱮᱦᱚᱸ ᱩᱱᱤ ᱚᱠᱟ ᱞᱮᱠᱟ ᱛᱮᱪᱚᱝ ᱮ ᱵᱚᱞᱚᱱᱟ, ᱡᱚᱢ ᱢᱟᱭ ᱡᱚᱢᱟ ᱟᱨ ᱚᱸᱰᱮ ᱜᱮ ᱜᱩᱡᱩᱜᱼᱟᱭ᱾ ᱚᱱᱠᱟᱢ ᱧᱮᱞ ᱟᱠᱟᱫ ᱠᱚᱣᱟ ᱪᱮ ᱵᱟᱝ? ᱦᱮᱸ? ᱧᱮᱞ ᱟᱠᱟᱫ ᱠᱚᱣᱟ᱾ ᱵᱟᱢ ᱧᱮᱞ ᱟᱠᱟᱫ ᱠᱚᱣᱟ? ᱟᱢ ᱢᱤᱫ ᱫᱤᱱ ᱴᱨᱟᱭ ᱢᱮ ᱚᱲᱟᱜ ᱨᱮᱦᱚᱸ᱾ ᱚᱸᱰᱮ ᱧᱮᱞᱮ ᱨᱟᱥᱟ᱾ ᱵᱚᱛᱚᱞ ᱨᱮ ᱱᱮᱞᱮ ᱨᱟᱥᱟ ᱫᱚᱦᱚᱭ ᱢᱮ, ᱟᱨ ᱚᱠᱟᱨᱮ ᱱᱟᱦᱟᱜ ᱢᱩᱡ ᱵᱟᱹᱱᱩᱜ ᱠᱚᱣᱟ ᱚᱱᱛᱮ ᱨᱮ ᱫᱚᱦᱚ ᱠᱟᱜ ᱢᱮ᱾ ᱵᱟᱨ ᱫᱤᱱ ᱵᱟᱝ ᱨᱮ, ᱯᱮ ᱫᱤᱱ ᱵᱟᱝ ᱨᱮ, ᱢᱚᱬᱮ ᱫᱤᱱ ᱛᱮᱦᱚᱸ ᱠᱚ ᱥᱮᱴᱮᱨᱚᱜᱼᱟ ᱚᱸᱰᱮ᱾ ᱟᱨ ᱴᱚᱯ ᱩᱨᱤᱡ ᱠᱟᱜ ᱢᱮ, ᱟᱨ ᱚᱸᱰᱮ ᱠᱚ ᱵᱚᱞᱚᱱ ᱜᱮᱭᱟ ᱠᱚ ᱢᱩᱡ᱾ ᱵᱚᱞᱚ ᱠᱟᱛᱮᱱ ᱡᱚᱢ ᱢᱟᱠᱚ ᱡᱚᱢᱟ, ᱜᱚᱡ ᱠᱚᱜᱼᱟ ᱠᱚ ᱚᱸᱰᱮ᱾ ᱵᱩᱡᱷᱟᱹᱣ ᱠᱮᱜᱼᱟᱢ? ᱛᱚ ᱠᱩᱲᱤ ᱢᱚᱱᱮ ᱦᱚᱸ ᱚᱱᱠᱟᱱᱟᱜ ᱠᱟᱱᱟ᱾ ᱟᱢ ᱟᱹᱰᱤ ᱡᱳᱨᱮᱢ ᱪᱮᱥᱴᱟᱭᱟ ᱟᱡᱟᱜ ᱢᱚᱱᱮ ᱨᱮ ᱵᱚᱞᱚᱱ ᱞᱟᱹᱜᱤᱫ, ᱵᱚᱞᱚ ᱞᱮᱱᱠᱷᱟᱱ ᱵᱟᱢ ᱩᱰᱩᱠ ᱫᱟᱲᱮᱭᱟᱜᱼᱟ᱾ ᱵᱩᱡᱷᱟᱹᱣ ᱫᱟᱲᱮᱭᱟᱜ ᱠᱟᱱᱟᱢ ᱪᱮ ᱵᱟᱝ? ᱦᱮᱸ? ᱟᱢᱟᱜ ᱵᱚᱭᱚᱥ ᱛᱟᱢ ᱟᱹᱣᱨᱤᱭᱟᱜᱼᱟ ᱱᱤᱛᱚᱝ ᱨᱮ ᱠᱩᱲᱤ ᱥᱟᱶ ᱠᱟᱛᱷᱟ ᱞᱟᱹᱜᱤᱫ᱾ ᱟᱢ ᱡᱟᱦᱟᱸ ᱨᱮ ᱞᱟᱜᱟᱣ ᱟᱠᱟᱫ ᱢᱮᱭᱟ, ᱚᱸᱰᱮ, ᱚᱱᱟ ᱨᱮ ᱞᱟᱜᱟᱣ ᱨᱮ ᱛᱟᱦᱮᱱ ᱢᱮ, ᱢᱟᱱᱮ ᱚᱱᱟ ᱠᱟᱹᱢᱤ ᱨᱮ ᱢᱟᱲᱟᱝᱚᱜ ᱢᱮ᱾ ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱠᱩᱲᱤ ᱢᱟ ᱛᱮᱦᱮᱧ ᱟᱢ ᱡᱩᱫᱤᱢ ᱯᱷᱮᱞᱤᱭᱟᱨ ᱮᱱᱟ, ᱮᱱᱠᱷᱟᱱ ᱟᱢ ᱴᱷᱮᱱ ᱠᱷᱚᱱ ᱫᱚᱭ ᱥᱟᱦᱟᱜᱼᱟ ᱩᱱᱤ ᱫᱚ᱾ ᱵᱩᱡᱷᱟᱹᱣ ᱫᱟᱲᱮᱭᱟᱜ ᱠᱟᱱᱟᱢ ᱪᱮ ᱵᱟᱝ? ᱦᱮᱸ? ᱟᱢᱟᱜ ᱡᱩᱫᱤ ᱛᱤᱱ ᱵᱷᱳᱨ ᱟᱢ ᱡᱚᱵ ᱥᱳᱨᱥ ᱨᱮ ᱵᱟᱢ ᱞᱟᱜᱟᱣ ᱠᱟᱱᱟ, ᱩᱱ ᱵᱷᱳᱨ ᱫᱚ ᱟᱢ ᱫᱚ ᱱᱚᱝᱠᱟ ᱜᱮ ᱪᱮᱛᱟᱱ ᱪᱮᱛᱟᱱᱮ ᱠᱟᱛᱷᱟ ᱟᱢᱟ, ᱟᱨ ᱪᱮᱫ ᱦᱚᱸ ᱵᱟᱝ᱾ ᱞᱟᱹᱭ ᱧᱚᱜ ᱟᱹᱧ ᱢᱮ, ᱚᱠᱟ ᱨᱤᱱᱤᱡ ᱠᱟᱱᱟ? ᱦᱮᱸ? ᱪᱤᱞᱤ ᱣᱟᱭᱤᱞᱰ ᱞᱟᱭᱤᱯᱷ ᱠᱚ ᱪᱮ ᱪᱤᱞᱤ ᱠᱚ ᱥᱮᱵᱷ ᱟᱠᱟᱫ ᱠᱚᱣᱟ? ᱚᱱᱟ ᱫᱚ ᱟᱭᱰᱤ ᱠᱟᱱᱟ᱾ ᱟᱭᱰᱤ ᱠᱟᱱᱟ ᱛᱟᱭ? ᱟᱹᱰᱤ ᱠᱚᱲᱟ ᱣᱟᱭᱤᱞᱰ ᱞᱟᱭᱤᱯᱷ ᱫᱚ᱾ ᱦᱮᱸ? ᱪᱮᱫ ᱧᱩᱛᱩᱢ ᱟᱭ ᱧᱩᱛᱩᱢ? ᱧᱩᱛᱩᱢ ᱪᱮᱫ ᱧᱩᱛᱩᱢ ᱟᱭ? ᱪᱤᱞᱤ? ᱠᱚᱵᱤᱛᱟ᱾ ᱥᱚᱵᱤᱛᱟ? ᱟᱪᱪᱷᱟ, ᱞᱟᱹᱭᱟᱭ ᱢᱮ, ᱦᱟᱯᱮ ᱱᱤᱛᱚᱝ ᱫᱚ ᱵᱟᱞᱟᱝ ᱠᱟᱛᱷᱟ ᱦᱟᱛᱟᱲᱚᱜᱼᱟ, ᱢᱮᱛᱟᱭ ᱢᱮ᱾ ᱚᱱᱟ ᱤᱭᱟᱹ ᱞᱮᱠᱟ, ᱚᱠᱚᱭ ᱦᱤᱨᱞᱟᱹ ᱨᱮᱪᱚᱢ ᱵᱟᱹᱜᱤᱭᱟᱹᱧ ᱠᱟᱱᱟ, ᱚᱱᱟ ᱤᱱᱴᱨᱳ ᱰᱟᱭᱞᱚᱜᱽ ᱡᱟᱦᱟᱸ ᱞᱮᱠᱟ, ᱨᱟᱹᱦᱤ, ᱤᱧᱟᱹᱜ ᱴᱟᱨᱱᱤᱝ ᱯᱟᱲᱟᱣ ᱟᱠᱟᱱᱟ᱾ ᱡᱟᱭᱡᱩᱜᱽ ᱥᱩᱞᱩᱠ ᱨᱮ ᱛᱟᱦᱮᱱ ᱞᱟᱹᱜᱤᱫ ᱠᱷᱟᱱ ᱤᱧ ᱴᱟᱨᱱᱤᱝ ᱛᱮ ᱥᱮᱱ ᱯᱟᱲᱟᱣ ᱤᱧᱟ᱾ ᱚᱱᱠᱟ ᱰᱟᱭᱞᱚᱜᱽ ᱧᱚᱜ ᱟᱭ ᱢᱮ ᱟᱨ ᱢᱮᱛᱟᱭ ᱢᱮ, "ᱦᱟᱯᱮ ᱵᱟᱞᱟᱝ ᱠᱟᱛᱷᱟ ᱦᱟᱛᱟᱲᱚᱜᱼᱟ᱾" ᱚᱱᱟᱢ ᱧᱮᱞ ᱟᱠᱟᱫ ᱥᱮ ᱵᱟᱝ? ᱦᱮᱸ? ᱦᱳᱭ᱾ ᱚᱱᱠᱟ ᱢᱮᱛᱟᱭ ᱢᱮ, ᱠᱮᱨᱤᱭᱟᱨ ᱨᱮᱱᱟᱜ ᱠᱟᱛᱷᱟ ᱠᱟᱱᱟ, ᱞᱟᱭᱤᱯᱷ ᱨᱮᱱᱟᱜ ᱠᱟᱛᱷᱟ ᱠᱟᱱᱟ, ᱦᱟᱯᱮ ᱟᱞᱚᱢ ᱯᱚᱛᱷᱚ ᱵᱷᱚᱥᱴᱚ ᱦᱟᱛᱟᱲᱤᱧᱟ᱾ ᱢᱟᱲᱟᱝ ᱤᱧ ᱤᱱᱠᱚᱢ ᱞᱟᱹᱜᱤᱫ ᱢᱮᱛᱟᱭ ᱢᱮ, ᱚᱱᱟ ᱯᱚᱨᱮ ᱞᱟᱝ ᱠᱟᱛᱷᱟᱜᱼᱟ᱾ ᱵᱩᱡᱷᱟᱹᱣ ᱠᱮᱜᱼᱟᱢ ᱥᱮ ᱵᱟᱝ? ᱞᱟᱹᱭᱟᱫ ᱢᱤᱭᱟᱹᱧ ᱚᱱᱮ ᱚᱱᱠᱟ, ᱠᱩᱲᱤ ᱢᱚᱱᱮ ᱫᱚ ᱵᱳᱛᱚᱞ ᱨᱮ ᱥᱟᱢᱵᱟᱣ ᱱᱮᱞᱮᱨ ᱦᱟᱥᱟ ᱞᱮᱠᱟᱱᱟᱜ ᱠᱟᱱᱟ᱾ ᱟᱨ ᱟᱢ ᱢᱩᱡ ᱞᱮᱠᱟ ᱚᱸᱰᱮ ᱵᱚᱞᱚᱱ ᱞᱟᱹᱜᱤᱫ ᱟᱞᱚᱢ ᱪᱮᱥᱴᱟᱭᱟ, ᱦᱮᱸ ᱪᱮ? ᱛᱚ ᱥᱚᱲᱟ ᱯᱤᱞᱟ ᱟᱹᱰᱤ ᱡᱳᱨᱮ ᱞᱟᱡᱟᱣ ᱮᱱᱟ, ᱚᱱᱟᱛᱮ ᱵᱟᱭ ᱠᱚᱭᱚᱜᱮᱜᱼᱟ᱾ ᱟᱨ ᱯᱷᱨᱚᱱᱴ ᱥᱮᱫ ᱠᱷᱚᱱ ᱤᱧ ᱦᱚᱸ ᱵᱟᱹᱧ ᱯᱷᱳᱴᱳᱭ ᱠᱟᱱᱟ ᱱᱚᱣᱟ ᱞᱟᱹᱜᱤᱫ, ᱵᱟᱝᱠᱷᱟᱱ ᱠᱩᱲᱤ ᱠᱷᱚᱱᱟᱜ ᱠᱚ ᱢᱮᱛᱟᱭᱟ, "ᱟᱢ ᱛᱮᱧᱟᱝ ᱱᱚᱝᱠᱟᱭ ᱢᱮᱛᱟᱢ ᱠᱟᱱᱟ᱾" ᱦᱮᱸ, ᱟᱡ ᱫᱚ ᱵᱟᱭ ᱫᱩᱞᱟᱹᱲ ᱞᱮᱫᱼᱟ ᱰᱟᱺᱜᱩᱣᱟᱹ ᱨᱮᱫᱚ᱾